ᱨᱮ ᱥᱟᱱᱟᱢ ᱠᱚ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ᱾ ᱤᱧ ᱥᱩᱱᱤᱞ ᱟᱨ ᱟᱯᱮ ᱥᱟᱢᱟᱝ ᱨᱮᱜᱮ ᱢᱮᱱᱟᱱᱟ᱾ ᱛᱚ ᱱᱤᱛᱚᱜ ᱧᱮᱞ ᱧᱟᱢᱤᱧ ᱠᱟᱱᱟ ᱯᱮ ᱥᱩᱱᱤᱞ ᱢᱩᱨᱢᱩ ᱵᱞᱚᱜ ᱪᱮᱱᱮᱞ ᱨᱮ, ᱟᱨ ᱛᱮᱦᱮᱧ ᱫᱚ ᱥᱟᱱᱰᱮ ᱠᱟᱱᱟ᱾ ᱟᱨ ᱥᱟᱱᱰᱮ ᱠᱤᱭᱩ ᱮᱱ ᱮ ᱵᱷᱤᱰᱤᱭᱳ ᱤᱧ ᱟᱹᱜᱩᱭᱟ, ᱟᱯᱮ ᱵᱟᱯᱮ ᱠᱚᱢᱮᱱᱴ ᱞᱮᱠᱷᱟᱱ ᱪᱮᱫ ᱞᱮᱠᱟ ᱠᱟᱛᱮ ᱤᱧ ᱱᱚᱣᱟ ᱨᱮ ᱪᱮᱱᱮᱞ ᱨᱮ ᱵᱷᱤᱰᱤᱭᱳᱧ ᱟᱯᱞᱳᱰᱟ? ᱛᱚ ᱵᱚᱭᱦᱟ ᱠᱚ, ᱟᱯᱮᱭᱟᱜ ᱡᱟᱦᱟᱸ ᱜᱮ ᱠᱩᱠᱞᱤ ᱨᱮᱱᱟᱜ ᱛᱟᱦᱮᱱᱟᱜ ᱛᱟᱯᱮᱭᱟ ᱥᱮ ᱟᱯᱮ ᱤᱧᱟᱹᱜ ᱱᱤᱭᱟᱹ ᱵᱷᱤᱰᱤᱭᱳ ᱨᱮ ᱪᱟᱯᱟᱫ ᱜᱤᱰᱤᱭᱟᱜ ᱞᱮᱠᱟ ᱠᱚᱢᱮᱱᱴ ᱯᱮ, ᱛᱟᱦᱚᱞᱮ ᱟᱯᱮ ᱠᱚ ᱞᱟᱹᱜᱤᱫ ᱥᱟᱱᱰᱮ ᱠᱤᱭᱩ ᱮᱱ ᱮ ᱵᱷᱤᱰᱤᱭᱳ ᱦᱤᱡᱩᱜᱼᱟ᱾ ᱛᱚ ᱢᱟᱲᱟᱝ ᱵᱷᱤᱰᱤᱭᱳ ᱨᱮᱧ ᱞᱟᱹᱭ ᱞᱮᱜᱼᱟ ᱥᱟᱱᱰᱮ ᱨᱮ ᱠᱚᱢᱮᱱᱴ ᱯᱮ, ᱛᱟᱦᱚᱞᱮ ᱠᱤᱭᱩ ᱮᱱ ᱮ ᱵᱷᱤᱰᱤᱭᱳᱧ ᱟᱹᱜᱩᱭᱟ᱾ ᱟᱯᱮ ᱵᱟᱯᱮ ᱠᱚᱢᱮᱱᱴ ᱠᱟᱫᱟ ᱯᱮ, ᱠᱳᱱᱳ ᱯᱨᱚᱵᱞᱮᱢ ᱵᱟᱹᱪᱩᱜᱼᱟ᱾ ᱪᱚᱞᱚ, ᱛᱚ ᱟᱯᱮ ᱤᱭᱩᱴᱩᱵᱽ ᱨᱮ ᱧᱮᱞᱮᱫ ᱜᱮᱭᱟ ᱯᱮ ᱡᱮ ᱢᱟᱛᱟ ᱢᱚᱨᱤᱭᱚᱢᱟᱜ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱟᱨ ᱱᱚᱛᱮ ᱛᱤᱞᱠᱟᱹ ᱢᱟᱹᱡᱷᱤᱭᱟᱜ ᱢᱤᱫᱴᱮᱱ, ᱢᱟᱱᱮ ᱪᱮᱫ ᱤᱧ ᱞᱟᱹᱭᱟ, ᱥᱴᱮᱪᱩ ᱠᱚ ᱨᱟᱹᱯᱩᱫ ᱟᱠᱟᱫᱟ᱾ ᱱᱚᱣᱟ ᱤᱫᱤ ᱠᱟᱛᱮ ᱦᱚᱸ ᱟᱹᱰᱤ ᱟᱭᱢᱟ ᱠᱨᱤᱭᱮᱴᱟᱨ ᱜᱮ ᱵᱷᱤᱰᱤᱭᱳ ᱵᱮᱱᱟᱣ ᱟᱠᱟᱫᱟ ᱠᱚ᱾ ᱛᱚ ᱚᱱᱮ ᱚᱱᱟ ᱠᱚ ᱦᱩᱭᱩᱜ ᱠᱟᱱᱟ, ᱚᱱᱟ ᱛᱤᱱᱟᱹᱜᱴᱟ ᱥᱟᱹᱨᱤ ᱜᱮᱭᱟ ᱥᱮ ᱛᱤᱱᱟᱹᱜᱴᱟ ᱮᱲᱮ ᱜᱮᱭᱟ, ᱚᱱᱟ ᱫᱚ ᱤᱧ ᱵᱟᱝ ᱤᱧ ᱢᱮᱱᱟ᱾ ᱚᱱᱟ ᱫᱚ ᱦᱟᱸᱰᱮ ᱨᱤᱱ ᱚᱠᱚᱭ ᱦᱮᱱᱟᱜ ᱠᱚᱣᱟ, ᱦᱟᱸᱰᱮ ᱥᱤᱪᱩᱭᱮᱥᱚᱱ ᱨᱮ ᱚᱠᱚᱭ ᱢᱮᱱᱟᱜ ᱠᱚᱣᱟ, ᱱᱩᱠᱩ ᱜᱮ ᱢᱮᱱ ᱫᱟᱲᱮᱭᱟᱜᱼᱟ ᱠᱚ᱾ ᱟᱵᱚ ᱚᱱᱩᱢᱟᱱ ᱜᱮ ᱞᱟᱜᱟᱣ ᱫᱟᱲᱮᱭᱟᱜᱼᱟ ᱵᱚ, ᱵᱤᱥᱮᱥ ᱠᱟᱛᱮ ᱢᱟᱛᱟ ᱢᱚᱨᱤᱭᱚᱢᱟᱜ ᱨᱮ᱾ ᱟᱨ ᱥᱴᱮᱪᱩ ᱨᱮᱫᱚ ᱚᱸᱰᱮ ᱨᱟᱹᱯᱩᱫ ᱠᱟᱱᱟ, ᱚᱱᱟ ᱫᱚ ᱥᱟᱵ ᱥᱟᱵ ᱟᱵᱚ ᱦᱚᱸ ᱧᱮᱞ ᱧᱟᱢᱮᱫ ᱜᱮᱭᱟ ᱵᱚ, ᱚᱱᱟ ᱠᱮᱥ ᱦᱚᱸ ᱪᱟᱞᱟᱜ, ᱯᱩᱞᱤᱥ ᱠᱮᱥ ᱦᱚᱸ ᱮᱢ ᱟᱠᱟᱫᱟ ᱠᱚ᱾ ᱥᱮ ᱚᱱᱟ ᱥᱴᱮᱪᱩ ᱧᱮᱞ ᱠᱟᱛᱮ ᱦᱚᱸ ᱟᱯᱮ ᱦᱚᱸ ᱵᱩᱡᱽ ᱫᱟᱲᱮᱭᱟᱜᱼᱟ ᱯᱮ᱾ ᱠᱤᱱᱛᱩ ᱢᱟᱛᱟ ᱢᱚᱨᱤᱭᱚᱢᱟᱜ ᱵᱷᱤᱰᱤᱭᱳ ᱡᱟᱦᱟᱸ ᱵᱷᱟᱭᱨᱟᱞ ᱠᱟᱱᱟ, ᱚᱱᱟ ᱫᱚ ᱛᱤᱱᱟᱹᱜᱴᱟ ᱥᱟᱹᱨᱤ ᱜᱮᱭᱟ, ᱚᱱᱟ ᱫᱚ ᱵᱟᱝ ᱞᱟᱹᱭ ᱫᱟᱲᱮᱭᱟᱜᱼᱟ, ᱚᱱᱟ ᱫᱚ ᱥᱤᱪᱩᱭᱮᱥᱚᱱ ᱜᱮ ᱞᱟᱹᱭ ᱫᱟᱲᱮᱭᱟᱜᱼᱟᱭ᱾ ᱛᱚᱵᱮ ᱤᱧ ᱵᱟᱝ ᱤᱧ ᱞᱟᱹᱭᱟ ᱡᱮ ᱩᱱᱤ ᱥᱟᱹᱨᱤ ᱠᱟᱛᱷᱟ ᱢᱮᱱᱮᱫᱼᱟᱭ ᱥᱮ ᱦᱟᱹᱱᱤ ᱥᱟᱹᱨᱤ ᱠᱟᱛᱷᱟ ᱢᱮᱱᱮᱫᱼᱟᱭ᱾ ᱵᱤᱥᱮᱥ ᱠᱟᱛᱮ ᱡᱟᱦᱟᱸᱭ ᱚᱲᱟᱜ ᱨᱮ ᱚᱯᱷᱮᱞ ᱠᱟᱱᱟᱭ ᱥᱮ ᱡᱟᱦᱟᱸᱭ ᱚᱲᱟᱜ ᱨᱮ ᱱᱚᱝᱠᱟ ᱦᱩᱭ ᱠᱟᱱᱟ, ᱮᱵᱟᱨᱮ ᱩᱱᱤ ᱛᱤᱱᱟᱹᱜᱴᱟ ᱥᱟᱹᱨᱤ ᱠᱟᱛᱷᱟ ᱞᱟᱹᱭ ᱫᱟᱭ ᱟᱨ ᱚᱠᱚᱭ ᱵᱷᱤᱰᱤᱭᱳ ᱵᱮᱱᱟᱣ ᱫᱟᱭ ᱩᱱᱤ ᱛᱤᱱᱟᱹᱜᱴᱟ ᱢᱟᱱᱮ ᱥᱟᱹᱨᱤᱭᱟᱜ ᱨᱟᱠᱟᱵᱮᱜᱼᱟᱭ ᱟᱨ ᱚᱱᱟ ᱛᱤᱱᱟᱹᱜᱴᱟ ᱥᱟᱹᱨᱤ ᱜᱮᱭᱟ, ᱚᱱᱟ ᱫᱚ ᱵᱟᱝᱜᱤᱧ ᱵᱟᱰᱟᱭᱟ᱾ ᱛᱚᱵᱮ ᱢᱤᱫᱴᱤᱱ ᱠᱟᱛᱷᱟ ᱜᱮ ᱤᱧᱟᱹᱜ ᱢᱚᱱᱮ ᱛᱚᱨᱚᱯ ᱠᱷᱚᱱᱤᱧ ᱥᱮᱭᱟᱨᱟ, ᱟᱵᱚ ᱥᱟᱱᱛᱟᱲ ᱦᱚᱯᱚᱱ ᱠᱟᱱᱟ ᱵᱚ, ᱟᱵᱚᱣᱟᱜ ᱡᱟᱦᱟᱸ ᱵᱚᱸᱜᱟ ᱵᱩᱨᱩ ᱠᱚ ᱢᱮᱱᱟᱜᱼᱟ, ᱤᱧ ᱱᱚᱣᱟ ᱜᱤᱧ ᱢᱟᱱᱟᱣ ᱢᱟᱥᱮ, ᱮᱴᱟᱜ ᱠᱚᱨᱮᱱ ᱫᱚ ᱪᱮᱫᱟᱜ ᱤᱧ ᱢᱟᱱᱟᱣ ᱠᱚᱣᱟ? ᱢᱤᱫᱴᱤᱱ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱮᱱ ᱞᱮᱜᱼᱟᱭ, ᱟᱢᱟᱜ ᱚᱲᱟᱜ ᱢᱮᱱᱟᱜ ᱛᱟᱢᱟ, ᱫᱩᱣᱟᱹᱨ ᱢᱮᱱᱟᱜ ᱛᱟᱢᱟ, ᱟᱢ ᱦᱚᱸᱢ ᱢᱮᱱᱟᱢ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮ, ᱟᱢ ᱜᱮ ᱧᱮᱞ ᱢᱮ᱾ ᱛᱚ ᱯᱷᱨᱮᱱᱰ, ᱧᱮᱞ ᱢᱮ, ᱱᱤᱡᱮᱨᱟᱜ ᱚᱲᱟᱜ ᱫᱩᱣᱟᱹᱨ ᱥᱮ ᱱᱤᱡᱮᱨᱟᱜ ᱫᱩᱨᱵᱚᱞᱚᱛᱟ ᱥᱩᱡᱳᱜᱽ ᱦᱟᱛᱟᱣ ᱠᱟᱛᱮ ᱮᱴᱟᱜ ᱦᱚᱲ ᱠᱚ ᱡᱩᱫᱤ ᱱᱚᱝᱠᱟ ᱯᱟᱥᱱᱟᱣ ᱦᱚᱴᱚ ᱠᱟᱜᱼᱟ ᱠᱚ, ᱢᱟᱱᱮ ᱟᱠᱚᱨᱮᱱ ᱵᱚᱸᱜᱟ ᱠᱚ, ᱡᱟᱦᱟᱸ ᱵᱩᱨᱩ ᱠᱚ ᱡᱩᱫᱤ ᱱᱚᱝᱠᱟ ᱟᱵᱚ ᱚᱲᱟᱜ ᱨᱮ ᱟᱹᱜᱩ ᱦᱚᱴᱚ ᱠᱟᱠᱚᱣᱟ ᱠᱚ, ᱛᱟᱦᱚᱞᱮ ᱚᱱᱟ ᱫᱚ ᱟᱵᱚᱣᱟᱜ ᱫᱩᱨᱵᱚᱞᱚᱛᱟ ᱜᱮ᱾ ᱤᱧ ᱵᱟᱝ ᱤᱧ ᱞᱟᱹᱭᱫᱟ ᱡᱮ ᱟᱢ ᱚᱸᱰᱮ ᱦᱟᱱᱟ ᱫᱷᱚᱨᱢᱚ ᱵᱟᱝ ᱵᱷᱟᱜᱮᱭᱟ ᱥᱮ ᱱᱚᱣᱟ ᱫᱷᱚᱨᱢᱚ ᱵᱟᱝ ᱵᱷᱟᱜᱮᱭᱟ, ᱤᱧ ᱱᱚᱣᱟ ᱦᱚᱸ ᱵᱟᱝ ᱞᱟᱹᱭ ᱫᱟᱹᱧ ᱡᱮ ᱦᱟᱱᱟ ᱫᱷᱚᱨᱢᱚ ᱜᱮ ᱵᱷᱟᱜᱮᱭᱟ, ᱤᱧ ᱚᱠᱟ ᱫᱷᱚᱨᱢᱚ ᱞᱤᱭᱮ ᱦᱚᱸ ᱵᱟᱝ ᱤᱧ ᱞᱟᱹᱭ ᱫᱟ᱾ ᱛᱚᱵᱮ ᱧᱮᱞ ᱢᱮ, ᱫᱷᱚᱨᱢᱚ ᱫᱚ ᱡᱷᱚᱛᱚ ᱜᱤᱧ ᱥᱟᱯᱳᱨᱴᱟᱜ ᱠᱟᱱᱟ, ᱵᱟᱝᱟ ᱫᱚ ᱵᱟᱝᱟ᱾ ᱧᱮᱞ ᱢᱮ, ᱤᱧ ᱤᱧᱟᱹᱜ ᱫᱷᱚᱨᱢᱚ ᱵᱟᱝ ᱥᱟᱯᱳᱨᱴᱟᱜ ᱥᱮ ᱦᱟᱱᱠᱩᱣᱟᱜ ᱫᱷᱚᱨᱢᱚ ᱵᱟᱝ ᱥᱟᱯᱳᱨᱴ, ᱱᱚᱝᱠᱟ ᱫᱚ ᱵᱟᱝᱟ᱾ ᱛᱚᱵᱮ ᱟᱵᱚ ᱫᱚ ᱢᱟᱹᱱᱢᱤ ᱠᱟᱱᱟ ᱵᱚ, ᱟᱵᱚ ᱫᱚ ᱥᱟᱱᱛᱟᱲ ᱦᱚᱯᱚᱱ ᱠᱟᱱᱟ ᱵᱚ᱾ ᱛᱚ ᱟᱵᱚᱣᱟᱜ ᱢᱟᱲᱟᱝ ᱫᱚ ᱟᱵᱚᱣᱟᱜ ᱚᱲᱟᱜ ᱜᱮ ᱢᱟᱲᱟᱝ ᱧᱮᱞ ᱦᱩᱭᱩᱜ ᱛᱟᱢᱟ᱾ ᱱᱤᱡᱮᱨᱟᱜ ᱚᱲᱟᱜ ᱡᱩᱫᱤ ᱵᱟᱝ ᱧᱮᱞᱟᱢ ᱟᱨ ᱱᱤᱡᱮᱨᱟᱜ ᱚᱲᱟᱜ ᱡᱩᱫᱤ ᱵᱟᱝ ᱮᱢ ᱜᱩᱪᱷᱤᱛᱟ ᱟᱨ ᱱᱤᱡᱮᱨᱟᱜ ᱚᱲᱟᱜ ᱡᱩᱫᱤ ᱵᱟᱝ ᱠᱮᱴᱮᱡᱟᱢ, ᱛᱟᱦᱚᱞᱮ ᱟᱢ ᱫᱚ ᱮᱴᱟᱜ ᱦᱚᱲᱟᱜ ᱚᱲᱟᱜ ᱫᱚ ᱪᱮᱫ ᱞᱮᱠᱟ ᱠᱟᱛᱮᱢ ᱧᱮᱞᱟ? ᱟᱜᱮ ᱱᱤᱡᱮ ᱥᱟᱵᱫᱷᱟᱱᱚᱜ ᱢᱮ᱾ ᱟᱨ ᱚᱱᱟ ᱠᱷᱟᱹᱛᱤᱨ ᱛᱮ ᱤᱱᱠᱟᱹᱱ ᱯᱨᱚᱵᱞᱮᱢ ᱫᱚ ᱚᱸᱰᱮ ᱦᱩᱭ ᱠᱟᱱᱟ᱾ ᱛᱚ ᱜᱟᱛᱮ ᱠᱚ, ᱚᱱᱟ ᱛᱤᱱᱟᱹᱜ ᱴᱟ ᱥᱟᱪᱪᱟᱭ ᱢᱮᱱᱟᱜᱼᱟ ᱵᱟᱝ ᱵᱟᱲᱟᱭ, ᱱᱚᱣᱟ ᱵᱟᱨᱮᱛᱮ ᱨᱳᱥᱴᱟᱨ ᱠᱚ ᱟᱹᱰᱤ ᱟᱭᱢᱟ ᱵᱷᱤᱰᱤᱭᱳ ᱜᱮ ᱵᱮᱱᱟᱣ ᱠᱟᱫᱟ ᱠᱚ᱾ ᱱᱩᱠᱩ ᱚᱱᱟ ᱠᱚ ᱢᱮᱱ ᱦᱚᱪᱚ ᱠᱟᱫᱟ ᱠᱚ ᱡᱮ ᱱᱚᱣᱟ ᱫᱚ ᱢᱟᱛᱟ ᱢᱚᱨᱤᱭᱚᱢ ᱫᱚ ᱵᱟᱝ ᱠᱟᱱᱟ, ᱚᱱᱟ ᱫᱚ ᱮᱲᱮ ᱮᱲᱮ ᱠᱟᱛᱷᱟ ᱢᱮᱱ ᱠᱟᱫᱟᱭ᱾ ᱟᱨ ᱚᱱᱟ ᱫᱚ ᱟᱡ ᱜᱮ, ᱟᱹᱰᱤ ᱟᱭᱢᱟ ᱨᱳᱥᱴᱟᱨ ᱜᱮ ᱱᱚᱝᱠᱟ ᱦᱚᱸ ᱞᱟᱹᱭ ᱫᱟᱠᱚ ᱡᱮ ᱟᱡ ᱜᱮ ᱚᱯᱮᱞ ᱟᱫᱮᱭᱟ, ᱠᱩᱠᱢᱩ ᱛᱮ ᱟᱡ ᱜᱮ ᱧᱟᱢᱮ ᱠᱟᱱᱟᱭ, ᱡᱟᱹᱯᱤᱫ ᱠᱚᱛᱮ ᱟᱡ ᱜᱮ ᱞᱟᱹᱭᱟᱭ ᱠᱟᱱᱟᱭ, ᱟᱞᱮ ᱫᱚ ᱵᱟᱞᱮ ᱧᱟᱢᱮ ᱠᱟᱱᱟ ᱟᱞᱮ ᱥᱮᱫ, ᱮᱴᱟᱜ ᱚᱲᱟᱜ ᱠᱚᱨᱮ ᱫᱚ ᱵᱟᱭ ᱩᱰᱩᱠᱚᱜ ᱠᱟᱱᱟᱭ, ᱚᱸᱰᱮ ᱜᱮ ᱩᱰᱩᱠᱚᱜ ᱠᱟᱱᱟ᱾ ᱱᱚᱝᱠᱟ ᱟᱹᱰᱤ ᱟᱭᱢᱟ ᱠᱨᱤᱭᱮᱴᱟᱨ ᱜᱮ ᱟᱹᱰᱤ ᱟᱭᱢᱟ ᱨᱚᱠᱚᱢ ᱠᱟᱛᱷᱟ ᱠᱚ ᱢᱮᱱ ᱠᱟᱫᱟ ᱠᱚ, ᱚᱱᱟ ᱯᱨᱚᱥᱚᱝᱜᱮ ᱤᱧ ᱫᱚ ᱵᱟᱝ ᱤᱧ ᱞᱟᱹᱭᱟ᱾ ᱛᱚ ᱱᱚᱣᱟ ᱵᱷᱤᱰᱤᱭᱳ ᱴᱟᱜ ᱟᱹᱰᱤ ᱡᱟᱹᱥᱛᱤ ᱜᱮ ᱵᱷᱟᱭᱨᱟᱞ ᱠᱟᱱᱟ᱾ ᱫᱟ ᱠᱟᱢᱩ, ᱦᱳᱭ, ᱠᱟᱢᱩ ᱥᱮ ᱚᱠᱚᱭ, ᱩᱱᱤ ᱧᱩᱛᱩᱢ ᱨᱮ ᱦᱤᱲᱤᱧ ᱠᱮᱫᱟᱭ, ᱩᱱᱤ ᱵᱷᱤᱰᱤᱭᱳ ᱵᱮᱱᱟᱣ ᱠᱟᱫᱟ, ᱚᱱᱟ ᱵᱟᱨᱮ ᱛᱮᱜᱮ ᱢᱤᱱᱤᱢᱟᱢ ᱞᱟᱠᱷ ᱪᱮᱛᱟᱱ ᱨᱮᱜᱮ ᱥᱮᱱ ᱟᱠᱟᱱᱟ ᱵᱷᱤᱭᱩᱥ ᱠᱚ᱾ ᱟᱨ ᱛᱤᱱᱟᱹᱜ ᱴᱟ ᱥᱟᱪᱪᱟᱭ ᱟᱹᱜᱩ ᱠᱟᱫᱟ ᱵᱟᱝ ᱵᱟᱰᱟᱭᱟᱹᱧ᱾ ᱛᱚ ᱤᱱᱠᱟᱹ ᱜᱮ ᱟᱨ ᱢᱤᱫᱴᱮᱱ ᱵᱷᱤᱰᱤᱭᱳ, ᱛᱤᱞᱠᱟᱹ ᱢᱟᱹᱡᱷᱤᱭᱟᱜ ᱡᱟᱦᱟᱸ ᱢᱟᱱᱮ ᱚᱱᱟ ᱥᱴᱮᱪᱩ ᱴᱟᱜ ᱨᱟᱹᱯᱩᱫ ᱠᱟᱫᱟ ᱠᱚ, ᱱᱚᱣᱟ ᱫᱚ ᱡᱷᱚᱛᱚ ᱠᱷᱚᱱ ᱵᱮᱵᱟᱹᱲᱤᱡ ᱠᱟᱹᱢᱤ ᱠᱟᱫᱟ ᱠᱚ᱾ ᱦᱟᱱᱟ ᱫᱚ ᱵᱟᱠᱷᱟᱱ ᱢᱟᱱᱟᱣ ᱜᱟᱱ ᱮᱱᱟ ᱡᱮ ᱚᱱᱟ ᱫᱚ ᱯᱷᱮᱠ ᱵᱷᱤᱰᱤᱭᱳ ᱠᱟᱱᱟ, ᱠᱤᱱᱛᱩ ᱚᱱᱟ ᱛᱤᱞᱠᱟᱹ ᱢᱟᱹᱡᱷᱤᱭᱟᱜ ᱡᱮ ᱡᱟᱦᱟᱸ ᱥᱴᱮᱪᱩ ᱨᱟᱹᱯᱩᱫ ᱠᱟᱫᱟ ᱠᱚ, ᱚᱱᱟ ᱢᱟ ᱯᱷᱮᱠ ᱵᱟᱝ ᱠᱟᱱᱟ, ᱚᱱᱟ ᱢᱟ ᱚᱨᱤᱡᱤᱱᱟᱞ ᱜᱮ᱾ ᱛᱚ ᱚᱱᱟ ᱵᱟᱨᱮᱛᱮ ᱟᱯᱮ ᱪᱮᱫ ᱯᱮ ᱢᱮᱱᱟ? ᱧᱮᱞ ᱯᱮ, ᱱᱤᱛᱚᱜ ᱟᱵᱚ ᱢᱮᱱᱟᱜ ᱵᱚᱱᱟ, ᱱᱤᱛᱚᱜ ᱥᱟᱱᱛᱟᱞᱤ ᱱᱤᱭᱩᱡᱽ ᱵᱚᱭ, ᱡᱟᱦᱟᱸᱭ ᱥᱟᱱᱛᱟᱞᱤ ᱴᱨᱮᱱᱰ ᱵᱚᱭ ᱢᱮᱱᱟᱭᱟ, ᱩᱱᱤ ᱚᱱᱟ ᱵᱟᱨᱮᱛᱮ ᱟᱭᱢᱟ ᱯᱚᱭᱮᱱᱴ ᱮ ᱠᱚᱵᱷᱟᱨ ᱞᱮᱫᱟᱭ, ᱡᱟᱦᱟᱸ ᱨᱮ ᱟᱡ ᱦᱚᱸ ᱢᱮᱱ ᱟᱠᱟᱫᱟᱭ ᱡᱮ ᱱᱤᱛᱚᱜ ᱟᱵᱚᱣᱟᱜ ᱥᱴᱮᱪᱩ ᱨᱟᱹᱯᱩᱫᱮᱜᱼᱟ ᱠᱚ, ᱟᱵᱚ ᱡᱩᱫᱤ ᱫᱩᱲᱩᱵ ᱨᱮ ᱛᱟᱦᱮᱱᱟᱵᱚ, ᱪᱮᱫ ᱦᱚᱸ ᱵᱟᱵᱚ ᱞᱟᱹᱭᱟᱵᱚ, ᱛᱟᱦᱚᱞᱮ ᱟᱨ ᱱᱤᱛ ᱫᱷᱤᱱᱟᱹᱝ ᱚᱲᱟᱜ ᱨᱮ ᱦᱮᱡ ᱠᱟᱛᱮ ᱟᱵᱚ ᱥᱚᱵᱚ ᱜᱚᱡ ᱦᱚᱴᱚ ᱠᱟᱵᱚᱱᱟ ᱠᱚ᱾ ᱚᱱᱟ ᱫᱚ ᱢᱟᱱᱮ ᱚᱱᱟ ᱫᱚ ᱪᱮᱫ ᱢᱤᱞᱟᱹᱣ ᱫᱟᱲᱮᱭᱟᱜᱼᱟᱢ, ᱱᱚᱝᱠᱟ ᱦᱚᱸᱛᱚ ᱦᱩᱭ ᱫᱟᱲᱮᱭᱟᱜᱼᱟ, ᱵᱟᱝ ᱦᱩᱭᱩᱜᱼᱟ ᱪᱮᱫ ᱦᱚᱸ ᱵᱟᱝ ᱠᱟᱱᱟ᱾ ᱱᱤᱭᱟᱹ ᱱᱮᱛᱟᱨ ᱠᱟᱨ ᱫᱤᱱ ᱨᱮ ᱚᱵᱟᱥᱛᱚᱵ ᱜᱮ ᱦᱩᱭᱩᱜ ᱠᱟᱱᱟ, ᱢᱟᱱᱮ ᱚᱠᱟᱴᱟᱜ ᱵᱟᱝ ᱵᱷᱟᱵᱮ ᱢᱮᱥᱮ ᱱᱚᱝᱠᱟᱱᱟᱜ ᱜᱮ ᱦᱩᱭᱩᱜ ᱠᱟᱱᱟ᱾ ᱟᱢ ᱡᱩᱫᱤ ᱫᱩᱲᱩᱵ ᱮᱢ ᱛᱟᱦᱮᱸ ᱠᱚᱜᱼᱟ, ᱛᱟᱦᱚᱞᱮ ᱟᱢ ᱫᱚ ᱧᱟᱢ ᱢᱮᱭᱟ ᱠᱚ, ᱩᱱᱤ ᱫᱚ ᱪᱮᱫ ᱦᱚᱸ ᱵᱟᱭ ᱞᱟᱹᱭᱟ, ᱩᱱᱤ ᱫᱚ ᱫᱩᱨᱵᱚᱞ ᱜᱮᱭᱟ, ᱩᱱᱤ ᱫᱚ ᱪᱮᱫ ᱦᱚᱸ, ᱩᱱᱤ ᱫᱚ ᱢᱟᱱᱮ ᱡᱟᱦᱟᱱᱟᱜ ᱜᱮ ᱞᱟᱹᱭᱟ ᱟᱸᱡᱚᱢ ᱠᱟᱜᱼᱟᱭ, ᱱᱚᱝᱠᱟ ᱜᱮ ᱦᱚᱭᱛᱳ ᱟᱠᱚ ᱵᱷᱟᱵᱟᱣᱮᱫ ᱵᱚᱱᱟ ᱠᱚ᱾ ᱟᱨ ᱚᱱᱟ ᱠᱷᱟᱹᱛᱤᱨ ᱛᱮ ᱟᱵᱚ ᱥᱟᱞᱟᱜ ᱤᱱᱠᱟᱹ ᱢᱟᱱᱮ ᱵᱮᱵᱟᱹᱲᱤᱡᱟᱜ ᱠᱚ ᱠᱟᱹᱢᱤᱭᱮᱫᱟ ᱠᱚ᱾ ᱟᱨ ᱟᱨ ᱚᱱᱟ ᱠᱷᱟᱹᱛᱤᱨ ᱛᱮ ᱡᱟᱦᱟᱸᱭ ᱠᱚ ᱢᱮᱱᱟᱜ ᱠᱚᱣᱟ, ᱟᱵᱚ ᱠᱷᱚᱱ ᱡᱟᱦᱟᱸᱭ ᱠᱚ ᱢᱟᱱᱮ ᱥᱳᱥᱟᱭᱴᱤ ᱰᱮᱵᱷᱞᱚᱯ ᱞᱟᱹᱜᱤᱫ ᱠᱩᱨᱩᱢᱩᱴᱩ ᱪᱷᱩᱴᱟᱹᱣ ᱠᱟᱱᱟ ᱠᱚ ᱥᱮ ᱪᱮᱛᱟᱱ ᱞᱮᱵᱮᱞ ᱠᱚᱨᱮ, ᱡᱟᱦᱟᱸᱭ ᱠᱚ ᱚᱱᱟ ᱠᱚ ᱵᱟᱨᱮᱛᱮ ᱢᱟᱱᱮ ᱛᱷᱟᱱᱟ ᱨᱮ ᱵᱚᱞᱚ, ᱢᱟᱱᱮ ᱪᱮᱛᱟᱱ ᱞᱮᱵᱮᱞ ᱨᱮᱱ ᱡᱟᱦᱟᱸ ᱠᱚ ᱟᱠᱚ ᱚᱱᱟ ᱠᱚ ᱞᱤᱭᱮ ᱠᱟᱹᱢᱤᱭᱟᱠᱚ, ᱛᱚ ᱱᱩᱠᱩ ᱜᱮ ᱱᱚᱣᱟ ᱯᱨᱚᱵᱞᱮᱢ ᱠᱷᱚᱱ ᱫᱚ ᱤᱭᱟᱹ ᱫᱟᱲᱮᱭᱟᱜᱼᱟ ᱠᱚ᱾ ᱟᱯᱮ ᱧᱮᱞ ᱯᱮ, ᱦᱟᱸᱰᱮ ᱥᱟᱱᱛᱟᱞᱤ ᱴᱨᱮᱱᱰ ᱵᱚᱭ ᱦᱚᱸ ᱟᱹᱰᱤ ᱟᱭᱢᱟ ᱠᱟᱛᱷᱟ ᱥᱮ ᱟᱹᱰᱤ ᱟᱭᱢᱟ ᱯᱚᱭᱮᱱᱴ ᱮ ᱠᱚᱵᱷᱟᱨ ᱟᱠᱟᱫᱟᱭ᱾ ᱟᱡ ᱚᱱᱟ ᱢᱮᱱ ᱟᱠᱟᱫᱟᱭ, ᱢᱟᱱᱮ ᱮᱴᱟᱜ ᱡᱟᱹᱛᱤᱭᱟᱜ ᱠᱚ, ᱢᱟᱱᱮ ᱡᱟᱦᱟᱸ ᱢᱚᱱᱫᱤᱨ ᱦᱩᱭᱩᱜᱼᱟ, ᱢᱚᱥᱡᱤᱫ ᱦᱩᱭᱩᱜᱼᱟ, ᱡᱟᱦᱟᱱᱟᱜ ᱥᱴᱮᱪᱩ ᱦᱩᱭᱩᱜᱼᱟ, ᱡᱩᱫᱤ ᱵᱷᱟᱜᱤ ᱵᱷᱟᱜᱤ ᱥᱴᱮᱪᱩ ᱠᱚ ᱦᱩᱭᱩᱜᱼᱟ, ᱧᱮᱞ ᱢᱮ ᱱᱚᱰᱮ ᱢᱟᱱᱮ ᱜᱷᱮᱨᱟᱣ ᱠᱟᱜ ᱠᱟᱱᱟ ᱠᱚ, ᱢᱟᱱᱮ ᱥᱴᱮᱪᱩ ᱛᱮᱭᱟᱨ ᱠᱟᱛᱮᱫ ᱢᱟᱱᱮ ᱜᱳᱞ ᱜᱳᱞ ᱛᱮ ᱜᱷᱮᱨᱟᱣ ᱠᱟᱜ ᱠᱟᱱᱟ ᱠᱚ᱾ ᱟᱨ ᱟᱵᱚᱣᱟᱜ ᱨᱮᱫᱚ ᱵᱟᱝ, ᱟᱵᱚᱣᱟᱜ ᱫᱚ ᱥᱩᱫᱷᱩ ᱚᱸᱰᱮ ᱥᱴᱮᱪᱩ ᱥᱩᱢᱩᱝ ᱜᱮ ᱛᱟᱦᱮᱱ ᱠᱟᱱᱟ᱾ ᱟᱨ ᱱᱚᱣᱟ ᱵᱟᱫ ᱛᱮᱦᱚᱸ ᱟᱨ ᱢᱤᱫᱴᱤᱝ ᱡᱤᱱᱤᱥ, ᱢᱚᱱᱫᱤᱨ ᱠᱚᱨᱮ, ᱢᱚᱥᱡᱤᱫ ᱠᱚᱨᱮ, ᱡᱟᱦᱟᱸ ᱠᱚᱨᱮ ᱟᱯᱮ ᱧᱮᱞ ᱯᱮ, ᱦᱟᱸᱰᱮ CCTV camera ᱠᱚᱦᱚᱸ ᱞᱟᱜᱟᱣ ᱠᱟᱜ ᱠᱟᱱᱟ ᱠᱚ, ᱟᱨ ᱟᱵᱚᱣᱟᱜ ᱥᱴᱮᱪᱩ ᱠᱚᱨᱮ ᱫᱚ ᱵᱟᱹᱱᱩᱜᱼᱟ᱾ ᱚᱱᱟ ᱯᱚᱭᱮᱱᱴ ᱦᱚᱸ ᱟᱡ ᱠᱚᱵᱷᱟᱨ ᱠᱟᱫᱟ᱾ ᱤᱧ ᱵᱟᱝ ᱤᱧ ᱞᱟᱹᱭᱫᱟ ᱡᱮ ᱚᱱᱟ ᱠᱚ ᱵᱟᱝ ᱵᱷᱟᱜᱮᱭᱟ, ᱛᱚ ᱪᱮᱫ ᱦᱚᱸ ᱵᱟᱹᱪᱩᱜ ᱠᱷᱟᱹᱛᱤᱨ ᱛᱮ ᱡᱮ ᱵᱟᱝ ᱜᱮᱢ ᱜᱷᱮᱨᱟᱣᱟ, ᱚᱱᱠᱟ ᱫᱚ ᱵᱟᱝᱟ᱾ ᱛᱟᱦᱚᱞᱮ ᱱᱤᱛᱚᱜ ᱵᱟᱠᱚ ᱜᱷᱮᱨᱟᱣ ᱟᱠᱟᱫ ᱛᱮᱜᱮ ᱛᱚ ᱱᱤᱛᱚᱜ ᱡᱟᱦᱟᱸᱭ ᱠᱚ ᱮᱴᱟᱜ ᱡᱟᱹᱛᱤ ᱨᱮᱱ ᱦᱚᱲ ᱠᱚ ᱥᱮ ᱮᱴᱟᱜ ᱡᱟᱦᱟᱸᱭ ᱠᱚᱜᱮ ᱚᱠᱚᱭ ᱠᱟᱹᱢᱤ ᱠᱟᱫᱟ ᱠᱚ, ᱚᱱᱟ ᱫᱚ ᱤᱧ ᱴᱷᱮᱱ ᱯᱨᱚᱢᱟᱱ ᱵᱟᱹᱪᱩᱜᱼᱟ, ᱚᱱᱟ ᱠᱷᱟᱹᱛᱤᱨ ᱛᱮ ᱵᱟᱝ ᱞᱟᱹᱭ ᱫᱟᱲᱮᱭᱟᱜ ᱠᱟᱱᱟ᱾ ᱚᱱᱟ ᱫᱚ ᱤᱱᱵᱷᱮᱥᱴᱤᱜᱮᱥᱚᱱ ᱯᱚᱨ ᱜᱮ ᱵᱟᱰᱟᱭᱟ᱾ ᱛᱚᱵᱮ ᱛᱤᱱᱟᱹᱜ ᱴᱟ ᱱᱚᱣᱟ ᱵᱟᱨᱮᱛᱮ ᱯᱩᱞᱤᱥ ᱠᱚ ᱥᱮ ᱡᱟᱦᱟᱸᱭ ᱤᱱᱵᱷᱮᱥᱴᱟᱨ ᱠᱚ ᱦᱮᱱᱟᱜ ᱠᱚᱣᱟ, ᱤᱱᱵᱷᱮᱥᱴᱤᱝ ᱟᱠᱚ ᱡᱟᱦᱟᱸᱭ, ᱱᱩᱠᱩ ᱢᱮᱱᱟᱜ ᱠᱚᱣᱟ, ᱱᱚᱣᱟ ᱛᱤᱱᱟᱹᱜ ᱴᱟ ᱟᱠᱚ ᱤᱱᱵᱷᱮᱥᱴᱤᱝ ᱟᱠᱚ, ᱱᱚᱣᱟ ᱫᱚ ᱟᱠᱚ ᱪᱮᱛᱟᱱ ᱨᱮᱜᱮ ᱰᱤᱯᱮᱱᱰ ᱮᱫᱟᱭ᱾ ᱛᱚ ᱤᱱᱵᱷᱮᱥᱴᱤᱜᱮᱥᱚᱱ ᱯᱚᱨ ᱜᱮ ᱞᱟᱹᱭ ᱫᱟᱲᱮᱭᱟᱜ ᱟᱢ ᱡᱮ ᱩᱱᱤ ᱦᱚᱲ ᱴᱟᱜ ᱮ ᱫᱳᱥ ᱠᱟᱫᱟᱭ, ᱚᱱᱟ ᱠᱷᱟᱹᱛᱤᱨ ᱛᱮ ᱩᱱᱤ ᱦᱚᱲ ᱴᱟᱜ ᱮᱵᱟᱨ ᱩᱱᱠᱩᱣᱟᱜ ᱧᱩᱛᱩᱢ ᱛᱮ ᱞᱟᱹᱭ ᱫᱟᱲᱮᱭᱟᱜ ᱟᱢ᱾ ᱛᱚᱵᱮ ᱟᱵᱚ ᱫᱚ ᱡᱟᱥᱴ ᱚᱱᱩᱢᱟᱱ ᱜᱮ ᱞᱟᱜᱟᱣ ᱫᱟᱲᱮᱭᱟᱜᱼᱟ ᱵᱚ᱾ ᱛᱚ ᱤᱱᱠᱟᱹ ᱱᱤᱛᱚᱜ ᱯᱨᱚᱵᱞᱮᱢ ᱥᱮ ᱟᱵᱚᱣᱟᱜ ᱛᱟᱞᱟᱨᱮ ᱤᱱᱠᱟᱹ ᱯᱨᱚᱵᱞᱮᱢ ᱦᱩᱭᱩᱜ ᱠᱟᱱᱟ᱾ ᱛᱚ ᱤᱱᱟᱹ ᱠᱚ ᱡᱟᱛᱮ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱟᱵᱚ ᱡᱷᱚᱛᱚ ᱥᱟᱱᱛᱟᱲ ᱦᱚᱯᱚᱱ ᱪᱮ ᱯᱩᱨᱟᱹ ᱵᱷᱟᱨᱚᱛ, ᱤᱱᱰᱤᱭᱟ ᱨᱮ ᱡᱟᱦᱟᱸ ᱛᱤᱱᱟᱹᱜ ᱜᱮ ᱵᱷᱟᱨᱚᱛ ᱡᱟᱠᱟᱛ ᱥᱮ ᱤᱱᱰᱤᱭᱟ ᱨᱮ ᱡᱟᱦᱟᱸ ᱛᱤᱱᱟᱹᱜ ᱜᱮ ᱦᱮᱱᱟᱜ ᱵᱚᱱᱟ ᱟᱵᱚ ᱦᱚᱯᱚᱱ, ᱯᱩᱨᱟᱹ ᱟᱵᱚ ᱡᱩᱢᱤᱫ ᱛᱟᱦᱮᱸ ᱦᱩᱭᱩᱜ ᱛᱟᱵᱚᱱᱟ᱾ ᱯᱷᱟᱥᱴ ᱠᱟᱛᱷᱟ᱾ ᱛᱚ ᱧᱮᱞ ᱢᱮ, ᱡᱩᱢᱤᱫ ᱫᱟᱲᱮ ᱜᱮ ᱡᱷᱚᱛᱚ ᱠᱷᱚᱱ ᱢᱟᱨᱟᱝ ᱫᱟᱲᱮ ᱠᱟᱱᱟ᱾ ᱛᱚ ᱯᱨᱚᱵᱞᱮᱢ ᱢᱟ ᱦᱩᱭᱩᱜ ᱜᱮᱭᱟ, ᱤᱧᱟᱹᱜ ᱦᱚᱸ ᱯᱨᱚᱵᱞᱮᱢ ᱦᱩᱭᱩᱜ ᱜᱮᱭᱟ, ᱟᱢᱟᱜ ᱦᱚᱸ ᱯᱨᱚᱵᱞᱮᱢ ᱦᱩᱭᱩᱜ ᱜᱮᱭᱟ, ᱢᱟᱹᱱᱢᱤ ᱡᱤᱭᱚᱱ ᱦᱮᱱᱟᱜᱼᱟ ᱢᱟᱱᱮ ᱯᱨᱚᱵᱞᱮᱢ ᱫᱚ ᱦᱩᱭᱩᱜ ᱜᱮᱭᱟ᱾ ᱛᱚ ᱡᱷᱚᱛᱚ ᱦᱚᱲᱟᱜ ᱜᱮ ᱯᱨᱚᱵᱞᱮᱢ ᱟᱨ ᱡᱷᱚᱛᱚ ᱦᱚᱲᱟᱜ ᱜᱮ ᱟᱹᱰᱤᱜᱟᱱ ᱟᱭᱢᱟ ᱮᱴᱠᱮᱴᱚᱬᱮ ᱫᱚ ᱛᱟᱦᱮᱱ ᱜᱮᱭᱟ᱾ ᱛᱚᱵᱮ ᱱᱚᱣᱟ ᱠᱷᱚᱱ ᱩᱰᱩᱠ ᱠᱟᱛᱮᱫ ᱟᱵᱚ ᱠᱩᱨᱩᱢᱩᱴᱩ ᱪᱷᱩᱴᱟᱹᱣ ᱦᱩᱭᱩᱜ ᱛᱟᱵᱚᱱᱟ, ᱡᱷᱚᱛᱚ ᱜᱮ ᱞᱟᱜᱟᱣ ᱦᱩᱭᱩᱜ ᱛᱟᱵᱚᱱᱟ ᱡᱮ ᱤᱧ ᱱᱚᱣᱟ ᱵᱟᱨᱮᱛᱤᱧ ᱞᱟᱹᱭ ᱠᱮᱫᱟ ᱥᱮ ᱚᱱᱟ ᱴᱚᱯᱤᱠ ᱵᱟᱨᱮᱛᱮ ᱥᱮ ᱤᱧ ᱢᱟᱱᱮ ᱡᱟᱦᱟᱸ ᱵᱟᱨᱮ ᱛᱮᱜᱮᱧ ᱞᱟᱹᱭᱫᱟ, ᱚᱱᱟ ᱴᱚᱯᱤᱠ ᱵᱟᱨᱮᱛᱮ ᱤᱧ ᱜᱮᱧ ᱞᱟᱹᱭᱫᱟ, ᱤᱧ ᱜᱮ ᱫᱤᱥᱚᱢ ᱦᱚᱲ ᱥᱟᱢᱟᱝ ᱨᱮ ᱵᱷᱤᱰᱤᱭᱳᱧ ᱛᱮᱭᱟᱨ ᱠᱟᱛᱮ ᱯᱟᱥᱱᱟᱣᱮᱫᱟ, ᱱᱚᱝᱠᱟ ᱫᱚ ᱵᱟᱝᱟ᱾ ᱚᱱᱟ ᱠᱚ ᱵᱟᱨᱮᱛᱮ ᱟᱵᱚ ᱡᱷᱚᱛᱚ ᱜᱮ ᱵᱟᱰᱟᱭ ᱦᱩᱭᱩᱜ ᱛᱟᱵᱚᱱᱟ, ᱱᱚᱰᱮ ᱱᱚᱝᱠᱟ ᱯᱨᱚᱵᱞᱮᱢ ᱦᱩᱭ ᱠᱟᱱᱟ, ᱱᱚᱣᱟ ᱨᱮᱱᱟᱜ ᱥᱚᱞᱤᱭᱩᱥᱚᱱ ᱱᱤᱛᱚᱜ ᱜᱮ ᱪᱟᱹᱭ ᱪᱟᱹᱭ᱾ ᱛᱚ ᱚᱱᱮ ᱚᱱᱟ, ᱟᱨ ᱧᱮᱞ ᱢᱮ, ᱢᱟᱲᱟᱝ ᱛᱮ ᱡᱟᱦᱟᱸ ᱡᱮᱱᱟᱨᱮᱥᱚᱱ ᱪᱟᱞᱟᱣ ᱟᱠᱟᱱᱟ, ᱞᱟᱹᱲᱦᱟᱹᱭ, ᱠᱷᱟᱹᱯᱟᱹᱨᱤ, ᱛᱟᱯᱟᱢ, ᱵᱤᱫᱽᱨᱳᱦᱚ ᱡᱟᱦᱟᱸ ᱜᱮ ᱦᱩᱭ ᱠᱟᱱᱟ ᱟᱵᱚᱣᱟᱜ ᱥᱳᱥᱟᱭᱴᱤ ᱠᱚᱨᱮ ᱥᱮ ᱟᱵᱚᱣᱟᱜ ᱤᱭᱟᱹ ᱠᱚ ᱰᱮᱵᱷᱞᱚᱯ ᱞᱟᱹᱜᱤᱫ᱾ ᱛᱚ ᱱᱮᱛᱟᱨ ᱫᱚ ᱱᱚᱝᱠᱟ ᱵᱟᱝ ᱦᱩᱭᱩᱜᱼᱟ, ᱴᱷᱤᱠ ᱜᱮ ᱵᱟᱝ ᱦᱩᱭᱩᱜᱼᱟ᱾ ᱛᱚᱵᱮ ᱡᱩᱫᱤ ᱟᱢ ᱚᱠᱟᱴᱟᱜ ᱫᱟᱹᱵᱤ ᱫᱟᱣᱟ ᱥᱮ ᱟᱢᱟᱜ ᱡᱟᱦᱟᱸ ᱚᱠᱟᱴᱟᱜ ᱮᱢ ᱯᱟᱸᱡᱟᱭᱮᱫᱟ, ᱱᱚᱣᱟ ᱡᱩᱫᱤ ᱟᱢ ᱵᱟᱝ ᱧᱟᱢᱟᱢ, ᱛᱟᱦᱚᱞᱮ ᱪᱤᱠᱟᱹᱭᱟᱢ? ᱥᱚᱨᱠᱟᱨ ᱴᱷᱮᱱ, ᱜᱚᱵᱷᱢᱮᱱᱴ ᱴᱷᱮᱱ ᱟᱢ ᱢᱟ ᱚᱱᱟ ᱟᱫᱟᱭ ᱞᱟᱹᱜᱤᱫ ᱟᱢ ᱢᱟ ᱵᱤᱫᱽᱨᱳᱦᱚ ᱛᱚ ᱠᱚᱨᱟᱣ ᱦᱩᱭᱩᱜ ᱛᱟᱢᱟ᱾ ᱟᱨ ᱚᱱᱠᱟ ᱦᱩᱭᱩᱜᱼᱟ, ᱚᱵᱚᱥᱥᱳᱭ ᱢᱤᱫ ᱥᱚᱢᱚᱭ ᱦᱩᱭᱩᱜᱼᱟ᱾ ᱱᱤᱛᱚᱜ ᱟᱵᱚᱣᱟᱜ ᱵᱤᱥᱮᱥ ᱠᱟᱨᱮ ᱟᱯᱮ ᱡᱩᱫᱤ ᱧᱮᱞᱟᱯᱮ ᱳᱭᱮᱥᱴ ᱵᱮᱝᱜᱚᱞ ᱨᱮ, ᱱᱤᱛᱚᱜ ᱟᱵᱚᱣᱟᱜ ᱥᱟᱱᱛᱟᱞᱤ ᱞᱮᱝᱜᱩᱭᱮᱡᱽ ᱛᱮ ᱤᱥᱠᱩᱞ ᱠᱚᱨᱮ ᱢᱟᱱᱮ ᱯᱨᱟᱭ ᱜᱮ ᱪᱟᱹᱞᱩ ᱟᱠᱟᱱᱟ, ᱠᱚᱞᱮᱡᱽ ᱞᱮᱵᱷᱮᱞ ᱠᱚᱨᱮ ᱫᱚ ᱪᱟᱹᱞᱩ ᱟᱠᱟᱱᱟ, ᱵᱟᱴ ᱢᱟᱱᱮ 5 ᱴᱩ 12 ᱯᱚᱨᱡᱚᱱᱛᱚ ᱛᱤᱱᱟᱹᱜ ᱮᱢᱚᱱ ᱪᱟᱹᱞᱩ ᱟᱠᱟᱱᱟ? ᱢᱟᱱᱮ ᱳᱭᱮᱥᱴ ᱵᱮᱝᱜᱚᱞ ᱨᱮᱱᱟᱜ ᱢᱟᱱᱮ ᱡᱮᱱᱟᱨᱮᱞ ᱠᱚᱣᱟᱜ ᱤᱥᱠᱩᱞ ᱨᱮ ᱛᱤᱱᱟᱹᱜ ᱚᱞᱪᱤᱠᱤ ᱪᱟᱹᱞᱩ ᱟᱠᱟᱱᱟ? ᱛᱤᱱᱟᱹᱜ ᱪᱟᱹᱞᱩ ᱟᱠᱟᱱᱟ? ᱵᱟᱝ ᱪᱟᱹᱞᱩ ᱟᱠᱟᱱᱟ ᱥᱮ ᱥᱮᱨᱚᱠᱚᱢ ᱵᱷᱟᱵᱛᱮ᱾ ᱛᱚᱵᱮ ᱚᱱᱟ ᱪᱟᱹᱞᱩᱜᱼᱟ, ᱚᱵᱚᱥᱥᱳᱭ ᱪᱟᱹᱞᱩᱜᱼᱟ, ᱵᱟᱝ ᱪᱟᱹᱞᱩᱜᱼᱟ ᱫᱚ ᱵᱟᱝ ᱤᱧ ᱞᱟᱹᱭᱫᱟ, ᱛᱚᱵᱮ ᱪᱟᱹᱞᱩᱜᱼᱟ᱾ ᱛᱚ ᱚᱱᱟ ᱞᱟᱹᱜᱤᱫ ᱟᱹᱰᱤ ᱪᱮᱛᱟᱱ ᱨᱮᱱ ᱦᱚᱲ ᱠᱚ ᱠᱩᱨᱩᱢᱩᱴᱩ ᱪᱷᱩᱴᱟᱹᱣ ᱠᱟᱱᱟ ᱠᱚ, ᱚᱵᱚᱥᱥᱳᱭ ᱚᱱᱟ ᱦᱚᱸ ᱦᱩᱭᱩᱜ ᱜᱮᱭᱟ᱾ ᱛᱚ ᱧᱮᱞ ᱯᱮ, ᱱᱤᱛᱚᱜ ᱟᱵᱚ ᱡᱩᱫᱤ ᱵᱟᱵᱚ ᱴᱷᱤᱠ ᱛᱟᱦᱮᱱᱟ ᱵᱚ, ᱛᱟᱦᱚᱞᱮ ᱟᱵᱚ ᱫᱚ ᱡᱚᱛᱚ ᱦᱚᱲ ᱜᱮ ᱱᱟᱢ ᱵᱚᱱᱟ ᱠᱚ ᱡᱮ ᱩᱱᱠᱩ ᱫᱚ ᱫᱩᱨᱵᱚᱞ ᱜᱮᱭᱟ ᱠᱚ, ᱩᱱᱠᱩ ᱫᱚ ᱩᱭᱤᱠ ᱜᱮᱭᱟ ᱠᱚ, ᱟᱨ ᱱᱩᱠᱩ ᱫᱚ ᱪᱮᱫ ᱦᱚᱸ ᱵᱟᱠᱚ ᱞᱟᱹᱭᱟ ᱠᱚ, ᱱᱩᱠᱩ ᱫᱚ ᱞᱮᱵᱮᱫ ᱯᱟᱹᱥᱤᱨ ᱠᱚᱨᱮ ᱦᱚᱸ ᱪᱮᱫ ᱦᱚᱸ ᱵᱟᱠᱚ ᱞᱟᱹᱭᱟ ᱠᱚ᱾ ᱵᱟᱴ ᱱᱮᱛᱟᱨ ᱠᱟᱨ ᱡᱟᱢᱟᱱᱟ ᱫᱚ ᱯᱟᱞᱴᱟᱣ ᱟᱠᱟᱱᱟ᱾ ᱱᱮᱛᱟᱨ ᱟᱢ ᱵᱟᱝ ᱞᱮᱠᱷᱟᱱ ᱪᱤᱠᱟᱹ ᱠᱟᱱᱟ? ᱟᱢ ᱞᱮᱠᱟᱱ ᱟᱹᱰᱤ ᱟᱭᱢᱟ ᱦᱚᱲ ᱠᱚ ᱢᱮᱱᱟᱜ ᱠᱚᱣᱟ᱾ ᱛᱚ ᱱᱩᱠᱩ ᱢᱟ ᱢᱮᱫ ᱛᱮ ᱵᱟᱠᱚ ᱥᱟᱦᱟᱣ ᱫᱟᱲᱮᱭᱟᱠᱚᱣᱟ ᱥᱮ, ᱱᱩᱠᱩ ᱫᱚ ᱟᱢ ᱡᱩᱫᱤ ᱞᱮᱵᱮᱫ ᱯᱟᱨᱚᱢ ᱠᱚᱣᱟᱢ ᱥᱮ, ᱟᱢ ᱵᱟᱝ ᱯᱟᱨᱚᱢ ᱫᱟᱲᱮᱭᱟᱠᱚᱣᱟᱢ᱾ ᱛᱚ ᱟᱢ ᱯᱟᱨᱚᱢᱚᱜ ᱨᱮᱦᱚᱸ ᱟᱢ ᱫᱚ ᱛᱟᱭᱱᱚᱢ ᱛᱮ ᱟᱢ ᱫᱚ ᱮᱢᱟᱢᱟ ᱠᱚ ᱱᱟᱜ ᱡᱟᱦᱟᱱᱟᱜ ᱜᱮ ᱞᱚᱞᱚᱣᱟᱜ᱾ ᱛᱚ ᱤᱱᱠᱟᱹᱱ ᱯᱨᱚᱵᱞᱮᱢ ᱦᱮᱱᱟᱜᱼᱟ ᱥᱮ ᱤᱱᱠᱟᱹᱱ ᱢᱤᱫᱴᱮᱱ ᱮᱴᱠᱮᱴᱚᱬᱮ ᱟᱵᱚ ᱴᱷᱮᱱ ᱛᱤᱸᱜᱩᱱ ᱠᱟᱱᱟ᱾ ᱛᱚ ᱜᱟᱛᱮ ᱠᱚ ᱧᱮᱞ ᱯᱮ, ᱤᱭᱩᱴᱩᱵᱽ ᱨᱮ ᱟᱹᱰᱤ ᱟᱭᱢᱟ ᱦᱚᱲ ᱜᱮ ᱟᱹᱰᱤ ᱱᱟᱱᱟᱱ ᱤᱱᱯᱷᱚᱨᱢᱮᱥᱚᱱ ᱠᱚ ᱥᱮᱭᱟᱨᱮᱜᱼᱟ ᱠᱚ, ᱵᱟᱴ ᱡᱚᱛᱚ ᱦᱚᱲ ᱟᱸᱡᱚᱢ ᱫᱚ ᱵᱟᱠᱚ ᱟᱸᱡᱚᱢ ᱜᱮᱭᱟ ᱠᱚ᱾ ᱵᱟᱴ ᱚᱠᱟ ᱢᱟᱱᱮ ᱤᱱᱯᱷᱚᱨᱢᱮᱥᱚᱱ ᱵᱷᱟᱜᱮ ᱜᱮᱭᱟ ᱟᱨ ᱚᱠᱟ ᱤᱱᱯᱷᱚᱨᱢᱮᱥᱚᱱ ᱜᱟᱞᱟᱛ ᱜᱮᱭᱟ, ᱚᱱᱟ ᱫᱚ ᱟᱵᱚ ᱜᱮ ᱵᱤᱪᱟᱹᱨ ᱦᱩᱭᱩᱜ ᱛᱟᱵᱚᱱᱟ, ᱟᱵᱚ ᱜᱮ ᱚᱱᱟ ᱫᱚ ᱴᱷᱤᱠ ᱴᱷᱟᱠ ᱠᱟᱛᱮ ᱛᱚᱫᱚᱱᱛᱚ ᱦᱩᱭᱩᱜ ᱛᱟᱵᱚᱱᱟ, ᱛᱟᱨᱯᱚᱨᱮ ᱟᱵᱚ ᱚᱱᱟ ᱴᱚᱯᱤᱠ ᱵᱟᱨᱮᱛᱮ ᱥᱮ ᱚᱱᱟ ᱠᱚ ᱵᱟᱨᱮᱛᱮ ᱟᱵᱚ ᱞᱟᱹᱭ ᱜᱟᱱᱚᱜ ᱛᱟᱵᱚᱱᱟ᱾ ᱛᱚ ᱡᱟᱹᱥᱛᱤ ᱠᱤᱪᱷᱩ ᱵᱟᱝ ᱞᱟᱹᱭ, ᱛᱮᱦᱮᱧ ᱫᱚ ᱥᱟᱱᱰᱮ ᱠᱟᱱᱟ, ᱛᱚ ᱢᱮᱱ ᱯᱚᱭᱮᱱᱴ ᱨᱮᱧ ᱦᱮᱡ ᱞᱮᱱ ᱜᱮ᱾ ᱡᱟᱦᱟᱸᱭ ᱠᱚ ᱱᱤᱭᱟᱹ ᱵᱷᱤᱰᱤᱭᱳ ᱧᱮᱞᱮᱫ ᱛᱤᱧᱟ ᱯᱮ ᱥᱮ ᱥᱩᱱᱤᱞ ᱢᱩᱨᱢᱩ ᱵᱞᱚᱜᱥ ᱨᱮ, ᱛᱚ ᱡᱟᱦᱟᱸᱭ ᱠᱚ ᱵᱷᱤᱰᱤᱭᱳ ᱧᱮᱞᱮᱫᱼᱟ ᱯᱮ, ᱟᱯᱮ ᱥᱟᱱᱰᱮ ᱨᱮ ᱠᱤᱭᱩ ᱮᱱ ᱮ ᱨᱮ ᱟᱯᱮ ᱠᱚᱢᱮᱱᱴ ᱯᱮ᱾ ᱛᱚ ᱟᱯᱮ ᱠᱚᱢᱮᱱᱴ ᱞᱮᱠᱷᱟᱱᱮ ᱟᱹᱭᱩᱵ ᱠᱷᱟᱱ ᱛᱮᱜᱮ ᱢᱤᱫᱴᱤᱝ ᱥᱟᱱᱰᱮ ᱠᱤᱭᱩ ᱮᱱ ᱮ ᱵᱷᱤᱰᱤᱭᱳᱧ ᱟᱹᱜᱩᱭᱟ᱾ ᱟᱨ ᱡᱩᱫᱤ ᱟᱯᱮ ᱵᱟᱯᱮ ᱠᱚᱢᱮᱱᱴ ᱟᱯᱮ, ᱛᱟᱦᱚᱞᱮ ᱤᱧ ᱫᱚ ᱪᱮᱫ ᱤᱧ ᱵᱩᱡᱷᱟᱹᱣᱟ ᱡᱮ ᱟᱯᱮ ᱤᱧ ᱴᱷᱮᱱ ᱠᱷᱚᱱᱟᱜ ᱠᱳᱱᱳ ᱡᱟᱱᱠᱟᱨᱤ ᱜᱮ ᱵᱟᱝ ᱦᱟᱛᱟᱭᱟᱯᱮ᱾ ᱛᱚ ᱚᱱᱟ ᱠᱷᱟᱹᱛᱤᱨ ᱛᱮ ᱤᱧ ᱟᱯᱮ ᱪᱮᱫ ᱦᱚᱸ ᱵᱟᱝ ᱞᱟᱹᱭ ᱟᱯᱮ ᱜᱮᱭᱟᱹᱧ᱾ ᱧᱮᱞ ᱢᱮ, ᱤᱭᱩᱴᱩᱵᱽ ᱨᱮᱫᱚ ᱤᱱᱠᱟᱹ ᱦᱩᱭᱩᱜ ᱜᱮᱭᱟ, ᱟᱨ ᱤᱭᱩᱴᱩᱵᱽ ᱨᱮᱫᱚ ᱟᱹᱰᱤ ᱟᱭᱢᱟ ᱨᱳᱥᱴᱟᱨ ᱪᱮᱱᱮᱞ ᱠᱚᱦᱚᱸ ᱢᱮᱱᱟᱜ ᱠᱚᱣᱟ, ᱟᱹᱰᱤ ᱟᱭᱢᱟ ᱱᱤᱭᱩᱡᱽ ᱪᱮᱱᱮᱞ ᱠᱚᱦᱚᱸ ᱢᱮᱱᱟᱜ ᱠᱚᱣᱟ, ᱟᱹᱰᱤ ᱵᱷᱟᱹᱜᱤ ᱵᱷᱟᱹᱜᱤ ᱠᱚᱱᱴᱮᱱᱴ ᱠᱚ ᱟᱹᱜᱩᱭᱮᱫᱟ ᱠᱚ᱾ ᱛᱚ ᱟᱥᱟᱭ ᱫᱚ ᱟᱯᱮ ᱤᱱᱟᱹ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱟᱨ ᱱᱤᱭᱟᱹ ᱵᱷᱤᱰᱤᱭᱳ ᱡᱩᱫᱤ ᱟᱯᱮ ᱢᱳᱴᱤᱵᱷᱮᱥᱚᱱ ᱥᱮ ᱤᱱᱟᱹ ᱵᱷᱤᱰᱤᱭᱳ ᱧᱮᱞ ᱠᱟᱛᱮ ᱟᱯᱮ ᱡᱩᱫᱤ ᱠᱩᱥᱤ ᱯᱮ ᱵᱩᱡᱷᱟᱹᱣ ᱠᱟᱫᱟ, ᱟᱯᱮ ᱨᱮᱱ ᱯᱷᱨᱮᱱᱰ, ᱟᱯᱮ ᱨᱮᱱ ᱜᱟᱛᱮ ᱠᱚᱴᱷᱮᱱ ᱥᱮᱭᱟᱨ ᱫᱚ ᱟᱞᱚ ᱯᱮ ᱦᱤᱲᱤᱧᱟ᱾ ᱛᱚ ᱧᱟᱯᱟᱢ ᱟᱵᱚ ᱟᱨᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱛᱚ ᱵᱷᱟᱜᱤ ᱛᱟᱦᱮᱱ ᱯᱮ ᱡᱷᱚᱛᱚ ᱜᱮ, ᱤᱧ ᱦᱚᱸ ᱱᱟᱯᱟᱭ ᱜᱮ ᱢᱮᱱᱟᱹᱧᱟ, ᱟᱯᱮ ᱦᱚᱸ ᱱᱟᱯᱟᱭ ᱜᱮ ᱛᱟᱦᱮᱱ ᱯᱮ᱾ ᱛᱚ ᱜᱟᱛᱮ ᱠᱚ, ᱴᱟᱴᱟ, ᱵᱟᱭ ᱵᱟᱭ᱾